ᱡᱚᱛᱚ ᱠᱚᱜᱮ ᱡᱚᱦᱟᱨ᱾ ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱛᱤᱦᱤᱧ ᱫᱚ ᱥᱮᱛᱟᱜ ᱥᱮᱛᱟᱜ ᱵᱞᱚᱜ ᱮᱦᱚᱵ ᱦᱩᱭᱩᱜ ᱠᱟᱱᱟ᱾ ᱟᱨ ᱟᱥᱟᱭᱟᱹᱧ ᱵᱮᱥ ᱜᱮᱭᱟ ᱯᱮ ᱟᱯᱮ ᱦᱚᱸ, ᱟᱨ ᱟᱞᱮ ᱦᱚᱸ ᱛᱤᱦᱤᱧ ᱫᱚᱞᱮ ᱵᱮᱥ ᱜᱮᱭᱟ᱾ ᱛᱤᱦᱤᱧ ᱫᱚ ᱠᱟᱱᱟ ᱵᱤᱥᱥᱚᱠᱚᱨᱢᱟ, ᱛᱚ ᱚᱱᱟ ᱵᱟᱠᱷᱨᱟ ᱛᱮ ᱦᱟᱱᱮ ᱜᱟᱹᱰᱤ ᱠᱚ ᱩᱰᱩᱝ ᱦᱩᱭ ᱠᱟᱱᱟ ᱛᱤᱦᱤᱧ ᱫᱚ ᱡᱚᱛᱚ᱾ ᱟᱨ ᱜᱟᱹᱰᱤ ᱰᱨᱟᱭᱵᱷᱟᱨ ᱜᱮ ᱵᱟᱹᱱᱩᱭ ᱛᱟᱞᱮᱭᱟ, ᱛᱚ ᱛᱤᱦᱤᱧ ᱫᱚ ᱟᱞᱮ ᱛᱮ ᱜᱟᱹᱰᱤ ᱞᱮ ᱥᱟᱯᱷᱟᱭ ᱞᱟᱹᱜᱤᱫ, ᱚᱱᱟᱛᱮ ᱦᱟᱹᱱᱤ ᱯᱨᱚᱠᱟᱥ ᱫᱚᱭ ᱡᱩᱴᱟᱹᱣ ᱠᱟᱱᱟ ᱥᱟᱯᱷᱟ᱾ ᱟᱫᱚ ᱩᱱᱤ ᱜᱮ ᱦᱟᱸᱜ ᱥᱟᱯᱷᱟᱭᱟ ᱛᱤᱦᱤᱧ ᱫᱚ ᱜᱟᱹᱰᱤ᱾ ᱟᱨ ᱟᱞᱮ ᱫᱚ ᱱᱚᱜᱼᱚᱭ ᱱᱚᱣᱟᱴᱟᱜ ᱵᱟᱜᱟᱱ ᱞᱮ ᱥᱟᱯᱷᱟᱭᱟ, ᱦᱟᱱᱮ ᱯᱩᱨᱟᱹ ᱜᱷᱟᱥ ᱟᱠᱟᱱᱟ, ᱛᱚ ᱚᱱᱟ ᱠᱚᱜᱮ ᱥᱟᱯᱷᱟᱭ ᱦᱩᱭᱩᱜᱼᱟ᱾ ᱟᱨ ᱮᱴᱟᱜ ᱥᱚᱵᱽᱡᱤ ᱞᱟᱜᱟᱣ ᱦᱩᱭᱩᱜᱼᱟ, ᱟᱲᱟᱜ ᱠᱚ ᱱᱤᱛᱚᱜ᱾ ᱛᱚ ᱪᱚᱞᱚ ᱵᱚᱞᱚᱜ ᱵᱮᱱ ᱢᱟ, ᱤᱧ ᱫᱚ ᱦᱟᱱᱟᱴᱟᱜ ᱨᱤᱧ ᱠᱟᱹᱢᱤ ᱦᱟᱛᱟᱲᱮᱫ ᱛᱟᱵᱚᱱᱟ᱾ ᱚᱱᱟ ᱴᱷᱩᱵᱟᱹ ᱵᱟᱢ ᱚᱪᱚᱜ ᱟᱠᱟᱫ ᱨᱮ᱾ ᱟᱨ ᱱᱚᱣᱟ ᱵᱚ ᱥᱟᱯᱷᱟᱭᱟ᱾ ᱱᱚᱣᱟ ᱵᱷᱤᱱᱰᱤ ᱫᱚ ᱤᱧ ᱠᱷᱚᱡ ᱰᱟᱵᱚᱞ ᱞᱟᱹᱴᱩᱭᱮᱱᱟ᱾ ᱟᱨ ᱡᱚ᱾ ᱥᱟᱠᱟᱢ ᱵᱟᱝ ᱛᱟᱦᱮᱸ ᱠᱟᱱᱟ? ᱵᱟᱵᱟᱨᱮ, ᱱᱚᱣᱟᱴᱟᱜ ᱢᱟ ᱟᱹᱰᱤ ᱠᱷᱟᱛᱨᱟ ᱡᱚ ᱠᱟᱱ ᱛᱟᱞᱮᱭᱟ ᱚᱱᱮ᱾ ᱚᱱᱟ ᱫᱚ ᱦᱟᱲᱟᱢ ᱱᱟ ᱟᱫᱚ᱾ ᱪᱚᱞᱚ᱾ ᱵᱟᱹᱵᱩ ᱟᱡ ᱯᱟᱯᱟᱭ ᱥᱮᱴᱮᱨᱮᱱ ᱛᱟᱞᱮᱭᱟ, ᱱᱤᱛᱚᱜ ᱫᱚ ᱩᱱᱤᱭᱟᱜ ᱜᱟᱹᱰᱤ ᱦᱚᱸ ᱥᱟᱯᱷᱟᱭ ᱦᱩᱭᱩᱜᱼᱟ᱾ ᱥᱮᱴᱮᱨ ᱮᱱᱟᱢ ᱛᱚᱵᱮ ᱠᱷᱟᱡ ᱫᱚ? ᱟᱫᱚ ᱟᱢᱟᱜ ᱜᱟᱹᱰᱤ ᱦᱚᱸ ᱥᱟᱯᱷᱟᱭ ᱛᱟᱢ᱾ ᱟᱞᱮ ᱢᱟ ᱯᱮᱭᱟ ᱯᱮᱭᱟ ᱜᱟᱹᱰᱤ ᱞᱮ ᱥᱟᱯᱷᱟ ᱠᱮᱫ ᱫᱚ᱾ ᱟᱨ ᱜᱟᱹᱰᱤ ᱢᱟ ᱛᱟᱞᱮ ᱩᱱᱟᱹᱜ ᱰᱷᱮᱨ, ᱢᱮᱱᱠᱷᱟᱱ ᱢᱤᱫᱴᱮᱱ ᱦᱚᱸ ᱥᱟᱹᱦᱤ ᱚᱵᱚᱥᱛᱷᱟ ᱫᱚ ᱵᱟᱹᱱᱩᱜ ᱛᱟᱞᱮᱭᱟ᱾ ᱡᱚᱛᱚ ᱜᱮ ᱡᱟᱨᱡᱟᱨ ᱧᱚᱜ ᱨᱮᱜᱮ ᱢᱮᱱᱟᱜᱼᱟ, ᱢᱤᱫᱴᱮᱡ ᱜᱮ ᱪᱟᱞᱟᱜ ᱠᱟᱱ ᱛᱟᱞᱮᱭᱟ ᱮᱠᱮᱱ᱾ ᱮᱠᱮᱱ ᱚᱱᱟ ᱫᱚᱞᱮ ᱧᱮᱞ ᱵᱟᱲᱟᱭ ᱠᱟᱱᱟ᱾ ᱚᱠᱟᱭᱱᱟ ᱵᱮᱱ ᱢᱟᱹᱭ? ᱟᱨ ᱱᱤᱛᱚᱜ ᱫᱚ ᱱᱚᱣᱟ ᱞᱟᱹᱴᱩᱣᱟᱜ ᱵᱟᱲᱜᱮ ᱥᱮᱫ ᱞᱮ ᱦᱤᱡᱩᱜ ᱠᱟᱱᱟ, ᱵᱟᱜᱟᱱ ᱥᱮᱫ᱾ ᱛᱤᱦᱤᱧ ᱪᱮᱫ ᱠᱚ ᱡᱚ ᱠᱟᱱᱟ, ᱚᱱᱟ ᱠᱚᱞᱮ ᱜᱚᱫ ᱛᱚᱨᱟᱭᱟ᱾ ᱟᱨ ᱚᱱᱟ ᱠᱚ ᱛᱤᱡᱩᱭᱮᱫ ᱠᱟᱱᱟ, ᱚᱱᱟ ᱠᱚ ᱨᱮᱫ ᱮᱫ ᱠᱟᱱᱟ, ᱪᱮᱫ ᱞᱮᱠᱟ ᱛᱮᱪᱚ᱾ ᱟᱭᱢᱟᱢ ᱜᱚᱫ ᱧᱟᱢ ᱠᱮᱫ ᱵᱟᱝ? ᱱᱚᱣᱟ ᱱᱟᱠᱷᱟ ᱨᱮᱭᱟᱜ ᱜᱷᱟᱸᱜᱽᱨᱟ ᱜᱮ ᱮᱠᱮᱱ ᱡᱚᱜ ᱠᱟᱱᱟ, ᱦᱟᱱᱟ ᱫᱚ ᱩᱱᱟᱹᱜ ᱰᱷᱮᱨ ᱨᱚᱦᱚᱭ ᱠᱟᱱᱟ, ᱡᱚ ᱜᱮ ᱵᱟᱝ ᱡᱚᱜ ᱠᱟᱱᱟ᱾ ᱟᱨ ᱞᱟᱜᱽᱵᱷᱟᱜᱽ ᱡᱚᱛᱚ ᱠᱟᱹᱢᱤ ᱞᱟᱛᱟᱨ ᱥᱮᱫ ᱫᱚ ᱥᱟᱹᱛ ᱮᱱᱟ᱾ ᱫᱤᱫᱤ ᱫᱚ ᱚᱱᱟ ᱠᱩᱰᱤ ᱩᱱᱠᱩ ᱯᱟᱲᱚᱥᱤᱭᱟᱜ ᱞᱮ ᱟᱹᱜᱩ ᱟᱠᱟᱫ ᱛᱟᱦᱮᱱᱟ ᱟᱭᱢᱟ ᱫᱤᱱ ᱠᱷᱚᱡ, ᱩᱱᱠᱩᱣᱟᱜ ᱛᱮᱜᱮ ᱪᱟᱥ ᱠᱮᱫᱟᱞᱮ ᱯᱩᱨᱟᱹ᱾ ᱚᱱᱟ ᱤᱫᱤ ᱦᱚᱴᱚ ᱠᱟᱜ ᱠᱟᱱᱟ ᱟᱨ ᱢᱤᱫᱴᱮᱡ ᱠᱟᱫᱩ ᱤᱫᱤ ᱛᱚᱨᱟ ᱟᱠᱚ ᱠᱟᱱᱟ᱾ ᱟᱨ ᱱᱤᱛᱚᱜ ᱫᱚ ᱱᱟᱥᱛᱟ ᱵᱟᱲᱟᱜ ᱦᱩᱭᱩᱜᱼᱟ, ᱪᱚᱴ ᱥᱮᱫ ᱨᱟᱠᱟᱵᱚᱜ ᱦᱩᱭᱩᱜᱼᱟ᱾ ᱪᱚᱞᱚ ᱛᱚᱵᱮ᱾ ᱟᱨ ᱫᱤᱫᱤ ᱛᱟᱹᱠᱤᱱ ᱫᱚ ᱚᱱᱮ ᱚᱱᱛᱮ ᱨᱮ ᱟᱨᱟᱜ ᱜᱮᱫ ᱥᱟᱞᱟ ᱠᱤᱱ ᱞᱟᱜᱟᱣ ᱠᱟᱱ ᱛᱟᱞᱮᱭᱟ, ᱟᱨ ᱤᱧ ᱫᱚᱧ ᱡᱚᱡᱚᱢ ᱠᱟᱱᱟ᱾ ᱱᱚᱜᱼᱚᱭ ᱱᱚᱣᱟ ᱧᱮᱞᱚᱜ ᱠᱟᱱ ᱛᱤᱧ ᱥᱮ ᱵᱟᱝ, ᱢᱩᱲᱤ ᱜᱷᱩᱜᱽᱱᱤ᱾ ᱫᱤᱫᱤ ᱟᱨ ᱛᱮᱦᱮᱧ ᱫᱚ ᱰᱟᱝᱨᱟ ᱠᱟᱴᱟ ᱟᱲᱟᱜ ᱠᱚᱞᱮ ᱪᱟᱴᱱᱤᱭᱟ, ᱟᱲᱟᱜ ᱠᱚ ᱥᱤᱫ ᱦᱩᱭ ᱠᱟᱱᱟ᱾ ᱚᱱ ᱞᱮᱱᱟ ᱥᱮ ᱵᱟᱝ? ᱟᱨ ᱱᱤᱛᱚᱜ ᱫᱚ ᱢᱚᱸᱰᱷᱟ ᱦᱩᱭ ᱠᱟᱱᱟ, ᱢᱤᱫᱴᱮᱡ ᱜᱟᱛᱮ ᱠᱩᱲᱤ ᱨᱮᱱ ᱜᱤᱫᱽᱨᱟᱹ ᱠᱚ ᱵᱟᱯᱛᱤᱥᱢᱟᱭᱮᱫᱮᱭᱟ, ᱛᱚ ᱚᱸᱰᱮ ᱜᱮᱞᱤᱧ ᱪᱟᱞᱟᱜ ᱠᱟᱱᱟ ᱤᱧ ᱟᱨ ᱦᱟᱥᱵᱮᱱᱰ ᱫᱚ᱾ ᱟᱨ ᱱᱤᱛ ᱛᱚᱵᱮ ᱟᱨ ᱥᱮᱴᱮᱨ ᱦᱩᱭᱱᱟ ᱱᱚᱸᱰᱮ ᱪᱟᱨᱪ ᱛᱮ, ᱢᱮᱱᱠᱷᱟᱱ ᱡᱚᱛᱚᱣᱟᱜ ᱫᱚ ᱦᱩᱭ ᱪᱩᱠᱟᱹᱣ ᱠᱟᱱᱟ᱾ ᱱᱩᱠᱩ ᱫᱚᱠᱚ ᱫᱤᱫᱤ ᱛᱟᱠᱚ ᱠᱟᱱᱟ, ᱟᱨ ᱡᱟᱦᱟᱸᱭᱴᱟᱜ ᱵᱤᱴᱤᱭᱟᱜ ᱵᱟᱯᱛᱤᱥᱢᱟ ᱦᱩᱭᱱᱟ, ᱩᱱᱤ ᱫᱚᱠᱚ ᱤᱫᱤ ᱠᱟᱫᱮᱭᱟ ᱦᱟᱱᱛᱮ᱾ ᱟᱫᱚ ᱤᱧ ᱧᱮᱞ ᱦᱚᱪᱚᱭᱮᱫ ᱵᱚᱱᱟ ᱦᱟᱸᱜ ᱩᱱᱤ ᱦᱚᱸ᱾ ᱛᱚ ᱱᱚᱰᱮ ᱵᱤᱴᱤ ᱠᱩᱲᱤᱭᱟᱜ ᱜᱮ ᱵᱟᱯᱛᱤᱥᱢᱟ ᱦᱩᱭᱱᱟ᱾ ᱱᱩᱭ ᱪᱤᱞᱤ ᱧᱩᱛᱩᱢ ᱠᱮᱫᱮᱭᱟ ᱨᱮ? ᱟᱣᱱᱤ ᱮᱵᱞᱤᱱ ᱠᱤᱥᱠᱩ᱾ ᱟᱣᱱᱤ? ᱮᱵᱞᱤᱱ ᱠᱤᱥᱠᱩ᱾ ᱮᱵᱞᱤᱱ ᱡᱩᱫᱟᱹ ᱜᱮᱢ ᱞᱟᱹᱭ ᱫᱤᱧᱟ ᱟᱢ ᱫᱚ᱾ ᱟᱣᱱᱤ ᱮᱵᱞᱤᱱ ᱠᱤᱥᱠᱩ᱾ ᱦᱮᱸ᱾ ᱟᱣᱱᱤ ᱮᱵᱞᱤᱱ᱾ ᱦᱮᱸ, ᱟᱣᱱᱤ ᱮᱵᱞᱤᱱ᱾ ᱦᱮᱸ, ᱟᱣᱱᱤ ᱮᱵᱞᱤᱱ ᱠᱤᱥᱠᱩ᱾ ᱨᱚᱲ ᱫᱟᱲᱮᱭᱟᱜ ᱞᱮ ᱥᱮ ᱵᱟᱝ ᱦᱟᱸᱜ? ᱟᱣᱱᱤ ᱮᱵᱞᱤᱱ᱾ ᱛᱚ ᱢᱟ ᱧᱩᱛᱩᱢ ᱫᱚ ᱟᱡ ᱜᱚᱜᱚ ᱢᱚᱪᱟ ᱠᱷᱚᱡ ᱜᱮᱯᱮ ᱟᱸᱡᱚᱢ ᱠᱮᱫᱟ᱾ ᱛᱚ ᱱᱩᱭ ᱜᱮ ᱜᱟᱛᱮ ᱠᱩᱲᱤ ᱠᱟᱱᱟᱭ᱾ ᱦᱟᱹᱱᱤ ᱦᱚᱸ ᱫᱤᱫᱤ᱾ ᱟᱨ ᱦᱟᱹᱱᱤ ᱦᱟᱱᱛᱮ ᱨᱮ ᱵᱟᱹᱵᱩ ᱟᱡ ᱯᱟᱯᱟᱭ ᱫᱩᱲᱩᱵ ᱠᱟᱱᱟ, ᱚᱠᱚᱭ ᱢᱮᱱ ᱟᱨ ᱚᱱᱛᱮ ᱨᱮ ᱢᱤᱫᱴᱮᱱ ᱫᱤᱫᱤ ᱱᱩᱠᱤᱱ᱾ ᱟᱨ ᱳᱭ ᱱᱚᱛᱮ ᱨᱮ ᱱᱚᱣᱟ ᱪᱟᱨᱪ ᱨᱤᱱᱤᱡ ᱠᱟᱨᱟᱠᱱᱟᱛᱷ ᱢᱩᱨᱜᱤ᱾ ᱢᱚᱪᱟ ᱠᱚ ᱛᱟᱭ ᱡᱚᱛᱚ ᱜᱮ ᱦᱮᱸᱫᱮ ᱜᱮ᱾ ᱱᱤᱭᱟᱹ ᱢᱟᱭᱟᱢ ᱦᱚᱸ ᱦᱮᱸᱫᱮ ᱜᱮ ᱛᱟᱦᱮᱱᱟ᱾ ᱟᱪᱪᱷᱟ᱾ ᱯᱟᱨᱴᱤ ᱟᱨ ᱡᱚᱢ ᱧᱩ ᱨᱮᱭᱟᱜ ᱯᱨᱳᱜᱨᱟᱢ ᱦᱮᱱᱟᱜᱼᱟ᱾ ᱟᱫᱚ ᱱᱚᱰᱮ ᱪᱟᱨᱪ ᱛᱟᱭᱱᱚᱢ ᱥᱮᱫ ᱨᱮ ᱦᱚᱞ ᱦᱮᱱᱟᱜᱼᱟ, ᱚᱸᱰᱮ ᱜᱮ ᱡᱚᱢ ᱧᱩ ᱦᱩᱭᱩᱜ ᱠᱟᱱᱟ᱾ ᱱᱤᱛᱚᱜ ᱫᱚ ᱡᱚᱢ ᱞᱟᱹᱜᱤᱫ ᱪᱟᱞᱟᱜ ᱦᱩᱭᱩᱜ ᱠᱟᱱᱟ᱾ ᱟᱨ ᱤᱧ ᱫᱚ ᱫᱟᱠᱟ ᱟᱛᱟᱝ ᱠᱟᱛᱮ ᱱᱚᱜᱼᱚᱭ ᱱᱚᱛᱮ ᱫᱟᱨᱮ ᱵᱩᱴᱟᱹ ᱨᱮᱞᱤᱧ ᱡᱚᱢ ᱞᱟᱹᱜᱤᱫ ᱛᱮᱦᱮᱧ ᱫᱚ᱾ ᱡᱟᱶᱟᱭ ᱢᱮᱱᱫᱟ ᱫᱟᱨᱮ ᱵᱩᱴᱟᱹ ᱨᱮᱞᱟᱝ ᱡᱚᱢᱟ᱾ ᱞᱤᱧ ᱦᱤᱡᱩᱜ ᱠᱟᱱᱟ᱾ ᱟᱹᱰᱤ ᱦᱮᱸᱫᱮ᱾ ᱦᱮᱸ? ᱞᱟᱦᱟ ᱠᱷᱚᱡ ᱟᱨ ᱛᱟᱭᱱᱚᱢ ᱱᱤᱧ ᱛᱮ᱾ ᱚᱸᱰᱮ ᱰᱷᱮᱨ ᱜᱮ ᱪᱮᱬᱮ ᱠᱚ ᱤᱡ ᱠᱟᱜᱼᱟ᱾ ᱵᱟᱵᱩ ᱟᱡ ᱯᱟᱯᱟ ᱫᱟᱠᱟᱭ ᱡᱚᱢ ᱫᱟ, ᱥᱤᱢ ᱦᱚᱸᱭ ᱦᱮᱡ ᱟᱭ ᱠᱟᱱᱟ᱾ ᱮᱭ ᱪᱟᱢ ᱞᱟᱜᱟᱭ ᱫᱮᱭᱟ ᱵᱟ᱾ ᱦᱮᱸ? ᱨᱮᱲᱮ ᱠᱚ? ᱱᱩᱭ ᱠᱟᱲᱟᱠᱱᱟᱛᱷ ᱥᱤᱢᱮ ᱥᱩᱨᱟ ᱦᱤᱡᱩᱜ ᱠᱟᱱᱟᱭ᱾ ᱩᱱᱟᱹᱜ ᱯᱟᱹᱦᱞᱣᱟᱱ ᱠᱚ? ᱱᱩᱠᱩ ᱱᱟᱣᱟ ᱱᱟᱣᱟ ᱪᱤᱞᱤ ᱪᱮᱬᱮ ᱠᱟᱱᱟ ᱠᱚ ᱱᱩᱠᱩ? ᱫᱟᱠᱟᱧ ᱮᱢ ᱠᱟᱣᱟᱫ ᱠᱚᱣᱟ᱾ ᱩᱱᱤ ᱫᱚ ᱵᱚᱥ ᱠᱟᱱᱟ, ᱵᱚᱥ᱾ ᱦᱮᱸᱫᱮᱭᱤᱡ ᱫᱚ ᱵᱟᱭ ᱡᱚᱢ ᱦᱚᱪᱚ ᱟᱠᱚ ᱠᱟᱱᱟ᱾ ᱦᱟᱱᱠᱤᱱ ᱛᱟᱢᱟ ᱥᱩᱨ ᱜᱮ ᱵᱟᱭ ᱥᱩᱨ ᱦᱚᱪᱚ ᱠᱤᱱᱟ᱾ ᱪᱤᱞᱤ ᱪᱮᱬᱮ ᱠᱟᱱᱟ ᱠᱚ ᱯᱟᱯᱟ? ᱪᱤᱛᱨᱤ᱾ ᱱᱤᱛᱚᱜ ᱫᱚ ᱡᱚᱢ ᱠᱟᱛᱮ ᱞᱤᱧ ᱨᱩᱣᱟᱹᱲᱚᱜ ᱠᱟᱱᱟ᱾ ᱱᱚᱜᱼᱚᱭ ᱨᱩᱣᱟᱹᱲᱚᱜ ᱦᱩᱭᱩᱜ ᱠᱟᱱᱟ᱾ ᱟᱨ ᱟᱠᱵᱟᱠ ᱞᱤᱧ ᱨᱩᱣᱟᱹᱲᱚᱜ ᱠᱟᱱᱟ, ᱠᱤᱭᱩᱸᱠᱤ ᱟᱨᱦᱚᱸ ᱚᱲᱟᱜ ᱨᱮ ᱯᱮᱲᱟ ᱦᱚᱲ ᱠᱚ ᱦᱮᱡ ᱠᱟᱱᱟ, ᱦᱤᱡᱩᱜ ᱞᱟᱹᱜᱤᱫ, ᱦᱮᱡ ᱥᱮᱴᱮᱨ ᱠᱟᱱᱟ ᱠᱚ ᱪᱚ ᱦᱟᱸᱜ ᱵᱟᱪᱚ᱾ ᱦᱤᱡᱩᱜ ᱞᱟᱹᱜᱤᱫ ᱠᱚ᱾ ᱟᱨ ᱢᱤᱫᱴᱮᱡ ᱜᱟᱛᱮ ᱠᱩᱲᱤ ᱦᱤᱡᱩᱜ ᱠᱟᱱᱟ᱾ ᱥᱮᱴᱮᱨ ᱦᱩᱭᱱᱟ, ᱱᱩᱭ ᱫᱚ ᱤᱧ ᱨᱮᱱ ᱜᱟᱛᱮ ᱠᱩᱲᱤ᱾ ᱦᱟᱭ ᱜᱚ ᱠᱟᱛᱮ ᱢᱮ᱾ ᱥᱠᱩᱞ ᱚᱠᱛᱮ ᱨᱮᱱ ᱥᱱᱮᱞᱟᱛᱟ ᱧᱩᱛᱩᱢ ᱛᱟᱭ᱾ ᱟᱨ ᱦᱟᱹᱱᱤ ᱦᱟᱱᱛᱮ ᱨᱮ ᱡᱤᱡᱟᱡᱤ ᱦᱟᱹᱱᱤ᱾ ᱱᱤᱛᱚᱜ ᱫᱚ ᱫᱟᱠᱟ ᱠᱚᱞᱮ ᱡᱚᱢ ᱦᱚᱪᱚ ᱠᱮᱫ ᱠᱤᱱᱟ ᱱᱩᱠᱤᱱ ᱯᱮᱲᱟ ᱦᱚᱲ ᱜᱟᱛᱮ ᱠᱩᱲᱤ ᱛᱟᱹᱠᱤᱱ ᱫᱚ᱾ ᱟᱫᱚ ᱱᱚᱣᱟ ᱚᱲᱟᱜ ᱠᱚᱧ ᱧᱮᱞ ᱦᱚᱪᱚᱭᱮᱫᱮᱭᱟ ᱟᱞᱮᱭᱟᱜ᱾ ᱚᱱᱟ ᱫᱟᱨᱮ, ᱚᱲᱟᱜ ᱫᱚ ᱪᱮᱫ ᱫᱟᱨᱮᱧ ᱩᱫᱩᱜ ᱟᱭ ᱠᱟᱱᱟ᱾ ᱟᱨ ᱤᱧ ᱢᱮᱛᱟᱭ ᱠᱟᱱᱟ, "ᱤᱫᱤ ᱛᱚᱨᱟᱭ ᱠᱷᱟᱱ᱾" ᱛᱚ ᱚᱱᱟ ᱜᱮᱞᱤᱧ ᱧᱮᱞᱮᱫ ᱠᱟᱱᱟ, ᱴᱩᱠᱨᱟᱹ ᱞᱮᱠᱷᱟᱡ ᱜᱮ ᱡᱤᱣᱮᱫᱚᱜᱼᱟ᱾ ᱱᱚᱜᱼᱚᱭ ᱱᱚᱣᱟ ᱫᱚ ᱮᱱᱮ ᱜᱮ ᱞᱟᱹᱴᱩ ᱠᱟᱱᱟ, ᱱᱚᱜᱼᱚᱭ ᱱᱚᱣᱟ᱾ ᱛᱚ ᱚᱱᱟᱜᱤᱧ ᱢᱮᱛᱟᱭ ᱠᱟᱱᱟ, "ᱤᱫᱤ ᱛᱚᱨᱟᱭ ᱢᱮ ᱟᱨ ᱟᱢ ᱦᱚᱸᱢ ᱞᱟᱜᱟᱣᱟ᱾" ᱟᱨ ᱱᱩᱠᱤᱱ ᱯᱮᱲᱟ ᱦᱚᱲ ᱠᱤᱱ ᱨᱩᱣᱟᱹᱲᱚᱜ ᱠᱟᱱᱟ ᱱᱤᱛᱚᱜ ᱫᱚ, ᱟᱫᱚ ᱠᱚᱭᱚᱜ ᱚᱜ ᱞᱮ ᱯᱷᱮᱰᱚᱜ ᱠᱟᱱᱟ᱾ ᱦᱤᱡᱩᱜ ᱢᱮ ᱜᱤᱫᱽᱨᱟᱹ ᱟᱢ ᱦᱚᱸ᱾ ᱪᱟᱞᱟᱝ ᱠᱚᱭᱚᱜ ᱚᱜ ᱠᱟᱹᱠᱤᱱ᱾ ᱟᱨ ᱦᱤᱡᱩᱜ ᱯᱮ ᱡᱚᱛᱚ ᱦᱚᱲ, ᱦᱮᱸ? ᱦᱮᱸ᱾ ᱦᱮᱸ, ᱴᱷᱤᱠ ᱜᱮᱭᱟ ᱢᱟ, ᱵᱟᱭ ᱵᱟᱭ᱾ ᱟᱨ ᱛᱤᱦᱤᱧ ᱫᱚ ᱟᱹᱰᱤ ᱦᱮᱯᱤ ᱦᱮᱯᱤ ᱣᱟᱞᱟ ᱫᱤᱱ ᱦᱩᱭᱮᱱ ᱛᱤᱧᱟᱹ᱾ ᱵᱟᱨᱭᱟ ᱵᱟᱨᱭᱟ ᱜᱟᱛᱮ ᱠᱩᱲᱤ ᱛᱩᱞᱩᱡ ᱧᱟᱯᱟᱢ ᱦᱩᱭᱱᱟ, ᱚᱱᱟ ᱦᱚᱸ ᱥᱠᱩᱞ ᱚᱠᱛᱮ ᱨᱮᱱ᱾ ᱟᱪᱠᱟ ᱜᱮ ᱚᱱᱟ ᱯᱨᱳᱜᱨᱟᱢ ᱵᱮᱱᱟᱣ ᱮᱱᱟ, ᱩᱱᱠᱤᱱ ᱠᱤᱱ ᱦᱮᱡ ᱮᱱᱟ, ᱛᱚ ᱟᱹᱰᱤ ᱢᱚᱡᱽ, ᱟᱭᱢᱟ ᱫᱤᱱ ᱵᱟᱫ ᱧᱟᱯᱟᱢ ᱦᱩᱭᱱᱟ, ᱯᱩᱨᱟᱹ ᱞᱮ ᱜᱟᱞᱢᱟᱨᱟᱣ ᱜᱟᱛᱮᱭᱮᱱᱟ, ᱩᱱᱠᱤᱱ ᱠᱤᱱ ᱪᱟᱞᱟᱣ ᱮᱱᱟ᱾ ᱟᱨ ᱱᱤᱛᱚᱜ ᱫᱚ ᱤᱧ ᱫᱚ ᱛᱷᱚᱲᱟ ᱫᱟᱠᱟ ᱨᱮᱸᱜᱮᱡ ᱜᱮ, ᱛᱚ ᱫᱟᱠᱟᱧ ᱡᱚᱢ ᱞᱟᱹᱜᱤᱫ᱾ ᱮᱱᱟᱱ ᱚᱱᱟ ᱵᱟᱯᱛᱤᱥᱢᱟ ᱨᱮ ᱩᱱᱤ ᱵᱤᱴᱤ ᱠᱩᱲᱤ ᱟᱨᱤᱧ ᱪᱟᱞᱟᱣ ᱞᱮᱱᱟ, ᱚᱸᱰᱮ ᱫᱟᱠᱟᱧ ᱡᱚᱢ ᱞᱮᱫᱟ ᱥᱮ, ᱛᱷᱚᱲᱟ ᱜᱟᱱ ᱟᱫᱚ ᱵᱟᱝ ᱨᱮᱸᱜᱮᱡ ᱫᱤᱧ ᱛᱟᱦᱮᱱᱟ, ᱚᱱᱟᱛᱮ ᱛᱤᱠᱤᱱ ᱢᱟ ᱵᱟᱹᱧ ᱡᱚᱢ ᱞᱮᱫ, ᱱᱤᱛᱚᱜ ᱤᱧ ᱡᱚᱢᱟ ᱟᱫᱚ᱾ ᱟᱨ ᱛᱤᱦᱤᱧᱟᱜ ᱵᱞᱚᱜ ᱨᱮᱫᱚ ᱵᱟᱹᱵᱩ ᱵᱟᱯᱮ ᱧᱮᱞᱮ ᱠᱟᱱᱟ᱾ ᱛᱚ ᱵᱟᱹᱵᱩ ᱫᱚᱭ ᱪᱟᱞᱟᱣ ᱠᱟᱱᱟ ᱯᱮᱲᱟ ᱦᱚᱲᱚᱜ ᱥᱤᱢᱤ ᱡᱤᱢᱤ ᱛᱟᱹᱠᱤᱱ ᱴᱷᱮᱡ, ᱜᱚᱜᱚ ᱛᱟᱠᱚ ᱚᱲᱟᱜ ᱛᱮ᱾ ᱚᱱᱟᱛᱮ ᱛᱤᱦᱤᱧᱟᱜ ᱵᱞᱚᱜ ᱨᱮᱫᱚ ᱵᱟᱹᱵᱩ ᱫᱚ ᱵᱟᱹᱱᱩᱭᱟ᱾ ᱟᱫᱚ ᱡᱚᱢ ᱵᱟᱲᱟ ᱠᱟᱛᱮ ᱞᱮ ᱡᱤᱨᱟᱹᱣ ᱠᱟᱱᱟ᱾ ᱟᱨ ᱱᱚᱰᱮ ᱢᱤᱫᱴᱮᱱ ᱯᱟᱨᱥᱮᱞ ᱤᱧ ᱢᱟᱜᱟᱣ ᱠᱟᱫᱟ᱾ ᱟᱫᱚ ᱫᱤᱫᱤ ᱟᱨ ᱞᱚᱞᱛᱟ ᱫᱤᱫᱤ ᱟᱨ ᱤᱧ ᱦᱚᱸ ᱱᱚᱣᱟ ᱜᱮ, SLP ᱵᱟᱞᱟ᱾ ᱢᱚᱦᱮᱥᱣᱟᱨᱤ ᱫᱤᱫᱤ ᱠᱤᱱ ᱜᱮᱥ ᱫᱟ ᱪᱮᱫ ᱦᱮᱱᱟᱜᱼᱟ? ᱪᱮᱫ ᱦᱮᱱᱟᱜᱼᱟ ᱞᱟᱹᱭ ᱢᱮ ᱱᱚᱣᱟ? ᱚᱱᱟ ᱥᱮ ᱢᱳᱵᱟᱭᱤᱞ ᱥᱴᱤᱠ᱾ ᱪᱮᱫ ᱠᱚ ᱢᱮᱛᱟᱜᱼᱟ? Selfie stick. Selfie stick. ᱥᱟᱹᱨᱤ ᱥᱮ ᱱᱟᱥᱮ ᱧᱮᱞ ᱴᱷᱤᱠ ᱠᱮᱫᱟ ᱠᱤᱱ ᱥᱮ ᱵᱟᱝ? ᱟᱨ ᱪᱚᱞᱚ ᱵᱚ ᱧᱮᱞ ᱨᱮᱜᱮ ᱪᱮᱫ ᱦᱮᱱᱟᱜᱼᱟ᱾ ᱳᱭ ᱠᱮᱧᱪᱤ᱾ ᱟᱨ ᱵᱟᱹᱵᱩᱭ ᱛᱟᱦᱮᱱ ᱠᱷᱟᱡ ᱛᱚ ᱢᱚᱡᱟ ᱟᱹᱭᱠᱟᱹᱣ ᱠᱚᱜᱼᱟ, ᱩᱱᱤ ᱯᱩᱨᱟᱹ ᱜᱮᱥ ᱵᱟᱲᱟ ᱠᱮᱛᱟ ᱞᱮᱭᱟ, ᱪᱮᱫ ᱦᱮᱱᱟᱜᱼᱟ ᱵᱟᱹᱱᱩᱜᱼᱟ᱾ ᱟᱨ ᱩᱱᱟᱹᱜ ᱞᱟᱹᱴᱩ ᱰᱟᱵᱵᱟ, ᱤᱧ ᱦᱚᱸᱧ ᱠᱚᱱᱯᱷᱤᱭᱩᱡᱚᱜ ᱠᱟᱱᱟ᱾ ᱪᱮᱫ ᱠᱟᱱᱟ? ᱪᱮᱫ ᱡᱤᱱᱤᱥ ᱤᱧ ᱢᱟᱸᱜᱟᱣ ᱞᱮᱫᱟ? ᱰᱟᱵᱵᱟ ᱯᱮ ᱰᱟᱵᱵᱟ, ᱰᱟᱵᱵᱟ ᱯᱮ ᱰᱟᱵᱵᱟ᱾ ᱦᱚ ᱦᱚ᱾ ᱛᱚ ᱱᱚᱜᱼᱚᱭ ᱱᱚᱣᱟ ᱥᱮᱞᱯᱷᱤ ᱥᱴᱤᱠ ᱜᱮ ᱢᱟᱸᱜᱟᱣ ᱦᱩᱭ ᱠᱟᱱᱟ᱾ ᱚᱱᱟ ᱢᱟᱨᱮᱭᱟᱜ ᱡᱚ ᱛᱟᱦᱮᱸ ᱠᱟᱱᱟ, ᱚᱱᱟ ᱫᱚ ᱨᱟᱹᱯᱩᱫ ᱮᱱᱟ ᱟᱭᱢᱟ ᱫᱤᱱ ᱨᱮᱜᱮ᱾ ᱛᱚ ᱱᱚᱜᱼᱚᱭ ᱱᱚᱣᱟ ᱚᱱᱟᱛᱮ ᱢᱟᱸᱜᱟᱣ ᱦᱩᱭ ᱠᱟᱱᱟ᱾ ᱦᱮᱸ, ᱦᱚᱸ, ᱚᱸᱰᱮ ᱠᱮᱢᱮᱨᱟ ᱞᱟᱜᱟᱣ ᱞᱟᱜᱟᱣ ᱦᱚᱸ ᱢᱮᱱᱟᱜᱼᱟ᱾ ᱚᱱᱟᱛᱮ ᱞᱟᱹᱴᱩ ᱢᱟᱪᱷᱟ ᱜᱮᱭᱟ᱾ ᱪᱚᱞᱚ, ᱛᱚ ᱨᱟᱹᱥᱠᱟᱹ ᱠᱟᱛᱷᱟ, ᱱᱚᱣᱟ ᱦᱚᱸ ᱦᱮᱡ ᱮᱱ ᱛᱤᱧᱟᱹ ᱛᱤᱦᱤᱧ ᱜᱮ᱾ ᱟᱨ ᱵᱟᱨᱭᱟ ᱵᱟᱨᱭᱟ ᱜᱟᱛᱮ ᱛᱩᱞᱩᱡ ᱛᱤᱦᱤᱧ ᱜᱮ ᱧᱟᱯᱟᱢ ᱦᱩᱭᱱᱟ᱾ ᱟᱹᱰᱤ ᱨᱟᱹᱥᱠᱟᱹ᱾ ᱦᱮᱸ, ᱵᱟᱹᱵᱩ ᱜᱮ ᱵᱟᱭ ᱦᱤᱡᱩᱜ ᱠᱟᱱᱟ ᱯᱮᱲᱟ ᱦᱚᱲ ᱠᱷᱚᱡ᱾ ᱛᱤᱱ ᱦᱮᱸ ᱦᱤᱡᱩᱜᱼᱟ, ᱟᱞᱮ ᱮᱥᱠᱟᱨ ᱟᱹᱰᱤ ᱦᱟᱭᱛᱟ ᱦᱤᱛ ᱞᱮ ᱟᱹᱭᱠᱟᱹᱣ ᱠᱟᱱᱟ, ᱥᱮ ᱫᱤᱫᱤ? कहाँ हम लोग का ᱯᱮᱲᱟ ᱦᱚᱲ, ᱵᱟᱹᱵᱩ ᱠᱚᱲᱟ, ᱦᱮᱡ ᱮᱱ ᱛᱟᱞᱮ ᱱᱩᱭ ᱵᱟᱹᱵᱩ ᱠᱚᱲᱟ, ᱯᱮᱲᱟ ᱦᱚᱲ᱾ ᱛᱚ ᱱᱚᱜᱼᱚᱭ ᱵᱟᱹᱵᱩ ᱥᱳᱱᱟ ᱦᱚᱸᱭ ᱦᱮᱡ ᱮᱱ ᱛᱤᱧᱟᱹ ᱯᱮᱲᱟ ᱦᱚᱲ ᱠᱷᱚᱡ, ᱦᱚᱞᱟ ᱨᱮ ᱥᱮᱱ ᱟᱠᱟᱱ ᱛᱟᱦᱮᱱᱟ᱾ ᱛᱚ ᱵᱟᱹᱵᱩ ᱵᱟᱭ ᱛᱟᱦᱮᱱ ᱠᱷᱟᱡ ᱥᱮ ᱟᱞᱮ ᱯᱩᱨᱟᱹ ᱚᱲᱟᱜ ᱮᱠᱫᱚᱢ ᱥᱟᱱᱛ ᱥᱟᱱᱛ ᱟᱹᱭᱠᱟᱹᱜᱼᱟ, ᱦᱟᱭᱛᱟ ᱦᱩᱭᱛᱩ ᱞᱮ ᱟᱹᱭᱠᱟᱹᱣᱟ᱾ ᱟᱨ ᱱᱩᱭ ᱦᱮᱡ ᱞᱮᱱᱠᱷᱟᱡ ᱯᱩᱨᱟᱹ ᱚᱲᱟᱜ ᱨᱮᱦᱚᱸ ᱪᱚᱦᱚᱞ ᱯᱚᱦᱚᱞ, ᱦᱟᱱᱛᱮ ᱱᱟᱛᱮ ᱠᱟᱹᱣᱢᱟᱹ ᱵᱟᱲᱟᱭᱟ, ᱨᱟᱹᱥᱠᱟᱹ ᱜᱮ ᱵᱩᱡᱷᱟᱹᱜᱼᱟ ᱜᱤᱫᱽᱨᱟᱹ ᱠᱚ ᱛᱟᱦᱮᱱ ᱠᱷᱟᱡ ᱫᱚ᱾ ᱛᱚ ᱦᱮᱡ ᱮᱱᱟᱭ ᱛᱤᱦᱤᱧ ᱫᱚ, ᱟᱫᱚ ᱚᱱᱟ ᱤᱭᱟᱹᱛᱮ ᱛᱤᱦᱤᱧᱟᱜ ᱵᱞᱚᱜ ᱫᱚ ᱱᱩᱭ ᱟᱹᱣᱨᱤ ᱦᱤᱡᱩᱜ, ᱵᱟᱭ ᱦᱮᱡ ᱠᱟᱱ ᱛᱟᱦᱮᱸ ᱛᱮ ᱵᱟᱹᱧ ᱢᱩᱪᱟᱹᱫ ᱮᱫ ᱛᱟᱦᱮᱱᱟ᱾ ᱛᱚ ᱱᱩᱭ ᱵᱟᱹᱵᱩ ᱯᱮᱲᱟ ᱦᱚᱸᱭ ᱦᱮᱡ ᱮᱱᱟ, ᱟᱨ ᱞᱚᱞᱤᱯᱚᱯ ᱮ ᱟᱹᱜᱩ ᱛᱚᱨᱟ ᱠᱟᱫᱟ ᱟᱡ ᱞᱟᱹᱜᱤᱫ, ᱟᱞᱮ ᱞᱟᱹᱜᱤᱫ ᱫᱚ ᱵᱟᱝ, ᱥᱮ ᱵᱟᱹᱵᱩ? ᱚᱱᱟᱜᱮ ᱡᱚᱡᱚᱢ ᱠᱟᱱᱟ᱾ ᱟᱹᱰᱤ ᱥᱤᱵᱤᱞ ᱠᱟᱱᱟ᱾ ᱟᱨ ᱛᱚᱵᱮ ᱱᱤᱛᱚᱜ ᱫᱚ ᱟᱹᱭᱩᱵ ᱮᱱᱟ, ᱦᱳᱢᱣᱟᱨᱠ ᱠᱚᱞᱤᱧ ᱵᱮᱱᱟᱣᱟ᱾ ᱵᱟᱹᱵᱩᱣᱟᱜ ᱦᱳᱢᱣᱟᱨᱠ ᱯᱮᱱᱰᱤᱝ ᱠᱟᱱᱟ, ᱯᱮᱲᱟ ᱦᱚᱲᱚᱜ ᱮ ᱥᱮᱱ ᱟᱠᱟᱱ ᱛᱮ ᱵᱟᱭ ᱯᱩᱨᱟᱹᱣ ᱠᱟᱫᱟ, ᱚᱱᱟ ᱠᱚ ᱯᱩᱨᱟᱹᱣ ᱦᱚᱪᱚᱭ ᱦᱩᱭᱩᱜᱼᱟ᱾ ᱟᱫᱚ ᱛᱚᱵᱮ ᱛᱮᱦᱮᱧᱟᱜ ᱱᱚᱣᱟ ᱵᱞᱚᱜ ᱫᱚ ᱱᱤᱝᱠᱟᱹ ᱜᱮ ᱢᱩᱪᱟᱹᱫ ᱮᱫ ᱠᱟᱱᱟᱞᱤᱧ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱟᱨ ᱢᱟ ᱛᱚᱵᱮ ᱡᱚᱛᱚ ᱠᱚ ᱡᱚᱦᱟᱨ ᱜᱮ᱾